ᱥᱮᱫᱟᱭ ᱡᱩᱜᱽ ᱨᱮ ᱢᱤᱫᱴᱮᱱ ᱨᱟᱡᱟᱭ ᱛᱟᱦᱮᱸ ᱠᱟᱱᱟ ᱟᱨ ᱩᱱᱤᱭᱟᱜ ᱨᱟᱡᱽ ᱨᱮ ᱡᱚᱛᱚ ᱦᱚᱲ ᱟᱹᱰᱤ ᱥᱩᱠ ᱟᱨ ᱠᱩᱥᱤ ᱛᱮᱠᱚ ᱛᱟᱦᱮᱸ ᱠᱟᱱᱟ᱾ ᱩᱱᱠᱩ ᱦᱚᱲ ᱫᱚ ᱟᱯᱱᱟᱨ ᱨᱮ ᱟᱹᱰᱤ ᱠᱩᱥᱤ ᱠᱚ ᱵᱩᱡᱷᱟᱹᱣᱮᱫ ᱠᱟᱱ ᱛᱟᱦᱮᱱᱟ ᱡᱮ ᱤᱱᱟᱹᱜ ᱢᱚᱡᱽ ᱨᱟᱡᱟ ᱞᱮ ᱧᱟᱢ ᱠᱟᱫᱮᱭᱟ, ᱟᱞᱮ ᱪᱮᱫ ᱡᱟᱹᱨᱩᱲ ᱞᱮᱭᱟ ᱚᱱᱟᱭ ᱮᱢᱟ ᱞᱮᱭᱟ ᱟᱨ ᱟᱞᱮᱭᱟᱜ ᱡᱚᱛᱚ ᱠᱟᱛᱷᱟᱭ ᱟᱸᱡᱚᱢᱟ᱾ ᱟᱫᱚ ᱢᱤᱫ ᱫᱤᱱ ᱨᱟᱡᱟ ᱫᱚᱭ ᱦᱩᱫᱤᱥ ᱠᱮᱫᱟ ᱡᱮ ᱜᱚᱴᱟ ᱨᱟᱡᱽᱡᱮ ᱛᱟᱲᱟᱢ ᱛᱮ ᱫᱟᱬᱟᱭᱟ ᱟᱨ ᱡᱚᱛᱚ ᱟᱛᱳ ᱦᱚᱲ ᱥᱟᱶ ᱧᱟᱯᱟᱢᱟ ᱟᱨ ᱩᱱᱠᱩᱣᱟᱜ ᱫᱩᱠ ᱠᱚᱭ ᱟᱸᱡᱚᱢᱟ ᱟᱨ ᱚᱱᱟ ᱨᱮᱱᱟᱜ ᱮ ᱥᱚᱢᱟᱫᱷᱟᱱᱟ᱾ ᱟᱫᱚ ᱨᱟᱡᱟ ᱫᱚ ᱫᱟᱬᱟᱱ ᱮᱦᱚᱵ ᱠᱮᱫᱟ ᱟᱨ ᱟᱡᱟᱜ ᱨᱟᱡᱽ ᱨᱮᱭᱟᱜ ᱠᱚᱱᱟ ᱠᱚᱱᱟᱭ ᱫᱟᱬᱟ ᱠᱮᱫᱟ ᱟᱨ ᱦᱚᱲ ᱥᱟᱶ ᱮ ᱧᱟᱯᱟᱢ ᱮᱱᱟ᱾ ᱢᱮᱱᱠᱷᱟᱱ ᱦᱚᱲ ᱫᱚ ᱩᱱᱤ ᱠᱚ ᱞᱟᱹᱭ ᱟᱫᱮᱭᱟ ᱡᱮ ᱟᱞᱮ ᱫᱚ ᱪᱮᱫ ᱫᱩᱠ ᱛᱟᱠᱞᱤᱯ ᱨᱮᱦᱚᱸ ᱵᱟᱹᱱᱩᱜ ᱞᱮᱭᱟ᱾ ᱱᱚᱣᱟ ᱠᱟᱛᱷᱟ ᱟᱸᱡᱚᱢ ᱠᱟᱛᱮ ᱨᱟᱡᱟ ᱫᱚ ᱟᱹᱰᱤ ᱠᱩᱥᱤᱭᱮᱱᱟ ᱟᱨ ᱛᱤᱱᱨᱮ ᱩᱱᱤᱭᱟᱜ ᱫᱟᱬᱟ ᱫᱚ ᱢᱩᱪᱟᱹᱫ ᱮᱱ ᱛᱟᱭᱟ, ᱟᱡᱟᱜ ᱚᱲᱟᱜ ᱛᱮ ᱨᱩᱣᱟᱹᱲ ᱦᱮᱡ ᱮᱱᱟ᱾ ᱩᱱᱤ ᱫᱚ ᱟᱹᱰᱤ ᱠᱩᱥᱤᱭᱮᱱᱟ ᱡᱮ ᱦᱚᱲ ᱠᱚᱫᱚ ᱪᱮᱫ ᱦᱚᱸ ᱵᱟᱠᱚ ᱛᱟᱠᱞᱤᱯ ᱞᱮᱱᱟ᱾ ᱢᱮᱱᱠᱷᱟᱱ ᱫᱟᱬᱟᱱ ᱠᱷᱚᱱ ᱨᱩᱣᱟᱹᱲ ᱠᱟᱛᱮ ᱩᱱᱤ ᱫᱚ ᱡᱟᱸᱜᱟ ᱟᱹᱰᱤ ᱢᱩᱨᱩᱠ ᱦᱟᱹᱥᱩ ᱠᱮᱫᱮᱭᱟ, ᱪᱮᱫᱟᱜ ᱡᱮ ᱱᱚᱣᱟ ᱫᱚ ᱨᱟᱡᱟᱣᱟᱜ ᱯᱟᱹᱦᱤᱞ ᱡᱮᱞᱮᱧ ᱭᱟᱛᱨᱟ ᱛᱟᱦᱮᱸ ᱠᱟᱱ ᱛᱟᱭᱟ᱾ ᱟᱭᱢᱟ ᱦᱟᱯᱛᱟ ᱯᱟᱨᱚᱢᱮᱱᱟ, ᱢᱮᱱᱠᱷᱟᱱ ᱨᱟᱡᱟᱣᱟᱜ ᱡᱟᱸᱜᱟ ᱦᱟᱹᱥᱩ ᱫᱚ ᱵᱟᱝ ᱪᱟᱵᱟ ᱞᱮᱱᱟ, ᱵᱤᱪᱠᱚᱢ ᱟᱨᱦᱚᱸ ᱵᱟᱹᱲᱛᱤ ᱤᱫᱤᱭᱮᱱᱟ᱾ ᱚᱱᱟ ᱛᱟᱞᱟᱨᱮ ᱨᱟᱡᱟ ᱫᱚᱭ ᱦᱩᱫᱤᱥ ᱠᱮᱫᱟ ᱡᱮ ᱚᱠᱟ ᱦᱚᱨ ᱛᱮᱧ ᱪᱟᱞᱟᱣ ᱦᱮᱡ ᱞᱮᱱ, ᱚᱱᱟ ᱦᱚᱨ ᱫᱚ ᱵᱟᱝ ᱵᱷᱟᱜᱮᱭᱟ᱾ ᱚᱸᱰᱮ ᱫᱚ ᱟᱭᱢᱟ ᱫᱷᱤᱨᱤ ᱟᱨ ᱜᱷᱟᱰᱞᱟᱜ ᱠᱚ ᱢᱮᱱᱟᱜᱼᱟ᱾ ᱤᱧ ᱱᱚᱣᱟ ᱠᱟᱛᱷᱟᱧ ᱪᱤᱱᱛᱟᱹᱜ ᱠᱟᱱᱟ ᱡᱮ ᱦᱚᱲ ᱚᱱᱟ ᱰᱟᱦᱟᱨ ᱛᱮ ᱫᱤᱱᱟᱹᱢ ᱦᱤᱞᱳᱜ ᱠᱚ ᱪᱟᱞᱟᱜ ᱦᱤᱡᱩᱜ ᱠᱟᱱᱟ, ᱛᱤᱱᱟᱹᱜ ᱪᱚ ᱯᱟᱥᱮᱡ ᱠᱚ ᱛᱟᱠᱞᱤᱯᱚᱜ ᱠᱟᱱᱟ᱾ ᱚᱱᱟᱛᱮ ᱨᱟᱡᱟ ᱫᱚ ᱢᱤᱫᱴᱮᱱ ᱦᱩᱫᱤᱥ ᱠᱮᱫᱟ ᱟᱨ ᱢᱚᱱᱛᱨᱤ ᱠᱚᱭ ᱢᱮᱛᱟᱜ ᱠᱚᱣᱟ, ᱱᱚᱣᱟ ᱨᱟᱡᱽ ᱨᱮᱭᱟᱜ ᱡᱚᱛᱚ ᱟᱛᱳ ᱟᱨ ᱡᱚᱛᱚ ᱟᱛᱳ ᱨᱮᱭᱟᱜ ᱛᱤᱱᱟᱹᱜ ᱰᱟᱦᱟᱨ ᱢᱮᱱᱟᱜᱼᱟ, ᱚᱱᱟ ᱡᱚᱛᱚ ᱰᱟᱦᱟᱨ ᱫᱚ ᱱᱚᱨᱚᱢ ᱪᱟᱢᱲᱟ ᱛᱮ ᱮᱥᱮᱫ ᱯᱮ, ᱡᱮᱢᱚᱱ ᱦᱚᱲ ᱠᱚ ᱪᱟᱞᱟᱜ ᱦᱤᱡᱩᱜ ᱨᱮ ᱠᱚ ᱟᱞᱜᱟᱜ᱾ ᱚᱱᱟ ᱟᱸᱡᱚᱢ ᱠᱟᱛᱮ ᱨᱟᱡᱟ ᱨᱮᱱ ᱢᱚᱱᱛᱨᱤ ᱠᱚᱫᱚ ᱠᱚ ᱦᱟᱦᱟᱲᱟᱭᱮᱱᱟ ᱟᱨ ᱠᱚ ᱢᱮᱱ ᱠᱮᱫᱟ, ᱟᱵᱚᱣᱟᱜ ᱨᱟᱡᱽ ᱫᱚ ᱟᱹᱰᱤ ᱢᱟᱨᱟᱝ ᱜᱮᱭᱟ ᱟᱨ ᱢᱤᱢᱤᱫ ᱟᱛᱳ ᱨᱮᱭᱟᱜ ᱟᱭᱢᱟ ᱰᱟᱦᱟᱨ ᱠᱚ ᱢᱮᱱᱟᱜᱼᱟ ᱟᱨ ᱡᱚᱛᱚ ᱰᱟᱦᱟᱨ ᱪᱟᱢᱲᱟ ᱛᱮ ᱮᱥᱮᱫ ᱫᱚ ᱟᱹᱰᱤ ᱢᱩᱥᱠᱤᱞ ᱜᱮᱭᱟ᱾ ᱱᱚᱣᱟ ᱞᱟᱹᱜᱤᱫ ᱫᱚ ᱟᱭᱢᱟ ᱪᱟᱢᱲᱟ ᱡᱟᱹᱨᱩᱲᱟ ᱟᱨ ᱟᱭᱢᱟ ᱦᱚᱲ ᱟᱨ ᱟᱭᱢᱟ ᱯᱚᱭᱥᱟ ᱠᱷᱚᱨᱪᱟᱜᱼᱟ᱾ ᱢᱚᱱᱛᱨᱤ ᱟᱨ ᱨᱟᱡᱟ ᱫᱚ ᱫᱤᱱᱟᱹᱢ ᱜᱮ ᱱᱚᱣᱟ ᱠᱟᱛᱷᱟ ᱠᱤᱱ ᱦᱩᱫᱤᱥ ᱵᱟᱲᱟᱭᱟ᱾ ᱟᱫᱚ ᱢᱤᱫ ᱫᱤᱱ ᱢᱤᱫᱴᱮᱱ ᱦᱚᱲ ᱫᱚ ᱨᱟᱡᱟ ᱴᱷᱮᱱᱮ ᱦᱮᱡ ᱮᱱᱟ ᱟᱨ ᱨᱟᱡᱟᱭ ᱢᱮᱛᱟᱭ ᱠᱟᱱᱟ, ᱨᱟᱡᱟ ᱥᱟᱦᱮᱵᱽ, ᱟᱢ ᱫᱚ ᱡᱚᱛᱚ ᱰᱟᱦᱟᱨ ᱱᱚᱨᱚᱢ ᱪᱟᱢᱲᱟ ᱛᱮ ᱮᱥᱮᱫ ᱮᱢ ᱢᱮᱱ ᱮᱫᱟ᱾ ᱚᱱᱟ ᱠᱷᱚᱡ ᱵᱷᱟᱜᱮ ᱟᱢ ᱵᱚᱪᱷᱚᱨ ᱥᱮ ᱵᱚᱪᱷᱚᱨ ᱨᱮ ᱢᱤᱫ ᱫᱷᱟᱣ ᱟᱢᱟᱜ ᱨᱟᱡᱽ ᱨᱮᱱ ᱡᱚᱛᱚ ᱦᱚᱲ ᱪᱟᱢᱲᱟ ᱨᱮᱭᱟᱜ ᱪᱟᱯᱚᱞ ᱮᱢᱟ ᱠᱚᱢ, ᱚᱱᱟ ᱵᱷᱟᱹᱜᱤ ᱦᱩᱭᱩᱜᱼᱟ᱾ ᱱᱚᱣᱟᱛᱮ ᱟᱢᱟᱜ ᱨᱟᱡᱽ ᱨᱮᱱ ᱦᱚᱲ ᱠᱚᱫᱚ ᱮᱠᱮᱱ ᱟᱠᱚᱣᱟᱜ ᱨᱟᱡᱽ ᱨᱮᱫᱚ ᱵᱟᱝ, ᱵᱤᱪᱠᱚᱢ ᱮᱴᱟᱜ ᱨᱟᱡᱽ ᱨᱮᱦᱚᱸ ᱟᱹᱰᱤ ᱨᱟᱹᱥᱠᱟᱹ ᱛᱮᱠᱚ ᱪᱟᱞᱟᱣ ᱫᱟᱲᱮᱭᱟᱜᱼᱟ ᱟᱨ ᱡᱟᱸᱜᱟ ᱦᱚᱸ ᱵᱟᱝ ᱦᱟᱹᱥᱩ ᱠᱚᱣᱟ᱾ ᱨᱟᱡᱟ ᱫᱚᱭ ᱦᱟᱦᱟᱲᱟᱭᱮᱱᱟ ᱡᱮ ᱚᱠᱟᱴᱟᱜ ᱡᱤᱱᱤᱥ ᱤᱧ ᱟᱹᱰᱤ ᱢᱩᱥᱠᱤᱞ ᱢᱮᱱᱛᱮᱧ ᱦᱩᱫᱤᱥᱮᱫ ᱠᱟᱱ ᱛᱟᱦᱮᱱ, ᱚᱱᱟ ᱨᱮᱭᱟᱜ ᱥᱚᱢᱟᱫᱷᱟᱱ ᱫᱚ ᱩᱱᱟᱹᱜ ᱟᱞᱜᱟ᱾ ᱜᱟᱛᱮ ᱠᱚ, ᱱᱚᱣᱟ ᱠᱟᱹᱦᱱᱤ ᱠᱷᱚᱱ ᱫᱚ ᱵᱟᱨᱭᱟ ᱥᱤᱠᱷᱱᱟᱹᱛ ᱵᱚᱱ ᱧᱟᱢ ᱮᱫᱟ᱾ ᱯᱟᱹᱦᱤᱞ ᱫᱚ ᱱᱚᱣᱟ ᱠᱟᱱᱟ ᱡᱮ ᱡᱚᱛᱚ ᱠᱟᱹᱢᱤ ᱜᱮ ᱟᱹᱰᱤ ᱟᱞᱜᱟ ᱜᱮᱭᱟ, ᱢᱮᱱᱠᱷᱟᱱ ᱟᱵᱚ ᱚᱱᱟ ᱦᱩᱫᱤᱥ ᱦᱩᱫᱤᱥ ᱛᱮ ᱟᱹᱰᱤ ᱢᱟᱨᱟᱝ ᱵᱚᱱ ᱵᱮᱱᱟᱣ ᱮᱫᱟ᱾ ᱫᱚᱥᱟᱨ ᱫᱚ ᱱᱚᱣᱟ ᱠᱟᱱᱟ ᱡᱮ ᱟᱵᱚ ᱫᱚ ᱡᱟᱣᱜᱮ ᱮᱴᱟᱜ ᱦᱚᱲ ᱠᱚ ᱵᱚᱫᱚᱞᱚᱜ ᱞᱟᱹᱜᱤᱫ ᱵᱚᱱ ᱠᱩᱨᱩᱢᱩᱴᱩᱭᱮᱫᱟ ᱟᱨ ᱟᱯᱱᱟᱨ ᱫᱚ ᱵᱟᱝ᱾ ᱚᱱᱟᱛᱮ ᱯᱟᱹᱦᱤᱞ ᱨᱮ ᱟᱯᱱᱟᱨ ᱜᱮ ᱵᱚᱫᱚᱞᱚᱜ ᱡᱟᱹᱨᱩᱲᱟ, ᱫᱩᱱᱤᱭᱟᱹ ᱫᱚ ᱵᱟᱝ᱾ ᱡᱩᱫᱤ ᱟᱯᱮ ᱠᱚ ᱱᱚᱣᱟ ᱠᱟᱹᱦᱱᱤ ᱯᱮ ᱠᱩᱥᱤᱭᱟᱜ ᱠᱷᱟᱱ ᱛᱚ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱡᱚᱛᱚ ᱠᱚ ᱡᱚᱦᱟᱨ᱾